80 ᱵᱚᱨᱥᱚ ᱦᱩᱭᱮᱱ ᱨᱮᱦᱚᱸ ᱟᱵᱚ ᱛᱤᱱᱟᱹᱜ ᱢᱟᱲᱟᱝ ᱥᱮᱫ ᱵᱚ ᱞᱟᱦᱟ ᱟᱠᱟᱱᱟ? ᱛᱤᱱᱟᱹᱜ ᱵᱚ ᱞᱟᱦᱟ ᱟᱠᱟᱱᱟ? ᱵᱩᱥᱩᱵ ᱚᱲᱟᱜ ᱠᱷᱚᱱ ᱠᱚᱢ ᱥᱮ ᱠᱚᱢ ᱚᱠᱚᱭ ᱠᱷᱟᱯᱨᱟ ᱚᱲᱟᱜ ᱛᱟᱱᱟᱜ ᱵᱮᱱᱟᱣ ᱫᱟᱲᱮ ᱟᱠᱟᱫᱟᱭ, ᱦᱮᱸ ᱪᱮ ᱵᱟᱝ? ᱠᱷᱟᱯᱨᱟ ᱚᱲᱟᱜ ᱠᱷᱚᱱ ᱛᱮᱦᱮᱧ ᱢᱤᱫᱴᱟᱝ ᱟᱡᱵᱮᱥᱴᱚᱨ ᱚᱲᱟᱜ ᱵᱮᱱᱟᱣ ᱞᱟᱹᱜᱤᱫ ᱟᱹᱰᱤ ᱢᱩᱥᱠᱤᱞ ᱠᱟᱱᱟ, ᱪᱮ ᱢᱤᱫᱴᱟᱝ ᱪᱷᱟᱛᱚ ᱚᱲᱟᱜ ᱵᱮᱱᱟᱣ ᱞᱟᱹᱜᱤᱫ ᱟᱹᱰᱤ ᱢᱩᱥᱠᱤᱞ ᱠᱟᱱᱟ᱾ ᱮᱱᱠᱷᱟᱱ 80 ᱵᱚᱨᱥᱚ ᱛᱮᱦᱮᱧ ᱟᱠᱚᱣᱟᱜ ᱱᱤᱭᱚᱢ ᱵᱚ ᱢᱟᱱᱟᱣ ᱵᱟᱛᱟᱣ ᱠᱮᱭᱟ, ᱵᱩᱨᱩ ᱥᱚᱨᱠᱟᱨᱟᱜ ᱠᱟᱱᱟ, ᱦᱟᱥᱟ ᱥᱚᱨᱠᱟᱨᱟᱜ ᱠᱟᱱᱟ, ᱟᱨ ᱚᱱᱟ ᱵᱩᱨᱩ ᱠᱷᱚᱱ ᱠᱳᱴᱤ ᱠᱳᱴᱤ ᱴᱟᱠᱟ ᱨᱮᱱᱟᱜ ᱥᱚᱢᱯᱚᱛᱤ ᱠᱚ ᱤᱫᱤ ᱠᱮᱭᱟ᱾ 80 ᱵᱚᱨᱥᱚ ᱟᱵᱚ ᱟᱠᱚ ᱥᱟᱞᱟᱜ ᱵᱚ ᱛᱟᱦᱮᱸᱭᱮᱱᱟ, ᱪᱮᱫ ᱛᱮᱫ ᱟᱵᱚᱣᱟᱜ ᱞᱟᱵᱷ ᱦᱩᱭᱱᱟ ᱢᱟᱥᱮ? ᱪᱮᱫ ᱛᱮᱫ ᱞᱟᱵᱷ ᱦᱩᱭᱱᱟ? ᱵᱚᱨᱚᱝ ᱱᱚᱣᱟ 80 ᱵᱚᱨᱥᱚ ᱵᱷᱤᱛᱤᱨ ᱨᱮ ᱟᱵᱚᱣᱟᱜ ᱢᱟᱱᱮ ᱥᱩᱥᱟᱥᱚᱱ ᱵᱮᱵᱚᱥᱛᱷᱟ ᱵᱚ ᱦᱟᱱᱛᱮ ᱱᱟᱛᱮ ᱪᱟᱵᱟ ᱠᱮᱜᱼᱟ, ᱟᱫ ᱪᱟᱵᱟᱭᱮᱱᱟ, ᱟᱵᱚᱣᱟᱜ ᱟᱹᱨᱤᱪᱟᱹᱞᱤ ᱟᱫ ᱪᱟᱵᱟᱭᱮᱱᱟ, ᱦᱮᱸ ᱪᱮ? ᱟᱨᱦᱚᱸ ᱟᱵᱚᱣᱟᱜ ᱡᱟᱦᱟᱸ ᱟᱵᱚ ᱮᱨᱤᱭᱟ ᱨᱮ ᱡᱟᱦᱟᱸ ᱵᱩᱨᱩ ᱨᱮ ᱥᱚᱢᱯᱚᱛᱤ ᱛᱟᱦᱮᱸ ᱠᱟᱱᱟ, ᱚᱱᱟ ᱥᱚᱢᱯᱚᱛᱤ ᱦᱚᱸᱠᱚ ᱤᱫᱤ ᱪᱟᱵᱟ ᱠᱮᱜᱼᱟ᱾ ᱟᱵᱚ ᱵᱷᱤᱛᱤᱨ ᱠᱷᱚᱱ ᱚᱠᱚᱭ ᱠᱚᱠᱚ ᱢᱟᱨᱟᱝ ᱦᱚᱲᱮᱱᱟ ᱯᱮ ᱵᱟᱲᱟᱭᱟ? ᱡᱟᱦᱟᱸᱭ ᱠᱚ ᱮᱠᱫᱚᱢ ᱟᱠᱚᱨᱮᱱ ᱫᱚᱞᱟᱞ, ᱦᱮᱸ ᱪᱮ, ᱮᱠᱫᱚᱢ ᱫᱚᱞᱟᱞ ᱟᱠᱚᱨᱮᱱ, ᱟᱠᱚᱣᱟᱜ ᱡᱟᱸᱜᱟ ᱡᱚᱴᱮᱫ ᱠᱟᱛᱮ ᱠᱚ ᱡᱚᱦᱟᱨᱟ᱾ ᱢᱳᱦᱚᱱ ᱠᱚ, ᱦᱮᱸ ᱪᱮ, ᱟᱵᱚᱨᱮᱱ ᱡᱟᱦᱟᱸ ᱛᱤᱱᱟᱹᱜ ᱜᱮ ᱮᱢᱮᱞᱮ ᱠᱚᱯᱮ ᱧᱮᱞᱮᱫ ᱠᱚᱣᱟ, ᱦᱮᱸ ᱪᱮ ᱵᱟᱝ, ᱮᱢᱯᱤ ᱠᱚᱯᱮ ᱧᱮᱞᱮᱫ ᱠᱚᱣᱟ, ᱱᱩᱠᱩ ᱢᱟᱨᱟᱝ ᱦᱚᱲ ᱠᱚ ᱵᱮᱱᱟᱣ ᱟᱠᱟᱱᱟ, ᱥᱟᱥᱚᱱ ᱨᱮᱦᱚᱸ ᱠᱚ ᱫᱩᱲᱩᱵ ᱟᱠᱟᱱ ᱜᱮᱭᱟ᱾ ᱮᱠᱫᱚᱢ ᱱᱩᱠᱩ ᱟᱠᱚᱨᱮᱱ ᱫᱚᱞᱟᱞ ᱵᱟᱝᱠᱷᱟᱱ ᱫᱚ ᱥᱟᱥᱚᱱ ᱨᱮ ᱵᱟᱭ ᱫᱩᱲᱩᱵ ᱫᱟᱲᱮᱭᱟᱜᱼᱟ, ᱵᱟᱲᱟᱭ ᱠᱟᱛᱮ᱾ ᱵᱨᱤᱴᱤᱥ ᱤᱱ ᱜᱷᱟᱹᱲᱤᱡ ᱮ ᱦᱮᱡ ᱮᱱᱟ, ᱯᱮ ᱵᱟᱲᱟᱭᱟ, ᱡᱟᱦᱟᱸ ᱛᱤᱨᱮ ᱦᱮᱡ ᱮᱱᱟᱭ, ᱢᱟᱲᱟᱝ ᱱᱤᱭᱚᱢᱮ ᱵᱮᱱᱟᱣ ᱠᱮᱜᱼᱟ, ᱵᱩᱨᱩ ᱫᱚ ᱥᱚᱨᱠᱟᱨᱟᱜ ᱠᱟᱱᱟ, ᱵᱨᱤᱴᱤᱥ ᱥᱚᱨᱠᱟᱨᱟᱜ ᱠᱟᱱᱟ ᱢᱮᱱᱛᱮ ᱱᱤᱭᱚᱢᱮ ᱵᱮᱱᱟᱣ ᱠᱮᱜᱼᱟ᱾ ᱵᱮᱱᱟᱣ ᱠᱮᱜᱼᱟᱭ᱾ ᱡᱟᱦᱟᱸ ᱛᱤᱱ ᱨᱮᱜᱮ ᱚᱱᱟ ᱱᱤᱭᱚᱢᱮ ᱵᱮᱱᱟᱣ ᱠᱮᱜᱼᱟ, ᱩᱱ ᱜᱷᱟᱹᱲᱤᱡ ᱜᱮ ᱟᱵᱚᱨᱮᱱ ᱦᱚᱲ ᱠᱚ ᱵᱤᱨᱳᱫᱷ ᱞᱮᱜᱼᱟ᱾ ᱪᱮᱫ ᱞᱟᱹᱜᱤᱫ ᱟᱞᱮ ᱛᱮᱦᱮᱧ ᱵᱩᱨᱩ ᱞᱮ ᱟᱢ ᱞᱮ ᱮᱢᱟᱢᱟ? ᱪᱮᱫ ᱞᱟᱹᱜᱤᱫ ᱛᱮᱦᱮᱧ ᱟᱢ ᱢᱤᱫ ᱞᱟᱭᱤᱱᱮᱢ ᱚᱞ ᱠᱮᱜᱼᱟ ᱫᱚ ᱱᱚᱣᱟ ᱫᱚ ᱵᱩᱨᱩ ᱫᱚ ᱥᱚᱨᱠᱟᱨᱟᱜ ᱠᱟᱱᱟ ᱢᱮᱱᱛᱮ? ᱱᱚᱣᱟ ᱱᱤᱭᱚᱢ ᱛᱟᱢ ᱟᱞᱮ ᱵᱟᱞᱮ ᱵᱟᱛᱟᱣᱟ᱾ ᱟᱨᱦᱚᱸᱭ ᱚᱞ ᱠᱮᱜᱼᱟ ᱫᱚ ᱦᱟᱥᱟ ᱫᱚ ᱥᱚᱨᱠᱟᱨᱟᱜ ᱠᱟᱱᱟ, ᱟᱯᱮ ᱠᱷᱟᱡᱽᱱᱟ ᱮᱢᱚᱜ ᱦᱩᱭ ᱟᱯᱮᱭᱟ᱾ ᱢᱤᱫ ᱞᱟᱭᱤᱱ ᱱᱤᱭᱚᱢᱮ ᱚᱞ ᱠᱟᱫᱟ ᱛᱚ, ᱱᱤᱭᱚᱢ ᱠᱷᱟᱱ ᱫᱚᱠᱚ ᱵᱟᱛᱟᱣ ᱵᱷᱟᱹᱵᱤ ᱞᱮᱜᱼᱟ, ᱠᱤᱱᱛᱩ ᱟᱵᱚᱨᱮᱱ ᱦᱚᱲ ᱵᱟᱠᱚ ᱢᱟᱱᱟᱣ ᱞᱮᱜᱼᱟ ᱩᱱ ᱜᱷᱟᱹᱲᱤᱡ, ᱵᱟᱠᱚ ᱵᱟᱛᱟᱣ ᱞᱮᱜᱼᱟ᱾ ᱟᱢᱟᱜ ᱱᱤᱭᱚᱢ ᱫᱚ ᱟᱢ ᱴᱷᱮᱱ ᱜᱮ ᱫᱚᱦᱚᱭ ᱢᱮ, ᱟᱞᱮ ᱴᱷᱮᱱᱮᱢ ᱞᱟᱹᱜᱩ ᱟᱠᱟᱫ ᱠᱷᱟᱱ ᱟᱞᱮ ᱫᱚᱞᱮ ᱢᱟᱱᱮ ᱛᱩᱧ ᱜᱚᱡ ᱢᱮᱭᱟ᱾ ᱟᱨ ᱜᱷᱟᱹᱲᱤᱡ ᱫᱚ ᱟᱵᱚᱨᱮᱱ ᱦᱚᱲ ᱠᱚ ᱞᱟᱹᱲᱦᱟᱹᱭ ᱠᱟᱱ ᱛᱟᱦᱮᱸᱫ ᱚᱱᱟ ᱱᱤᱭᱚᱢ ᱵᱤᱨᱳᱫᱷ ᱨᱮ᱾ ᱱᱤᱛᱚᱝ ᱫᱚ ᱱᱚᱜᱼᱚᱭ ᱡᱮ 100 ᱥᱟᱞ ᱯᱚᱨᱮ ᱯᱚᱨᱮ ᱫᱚᱞᱮ ᱟᱞᱮ ᱞᱮ ᱧᱮᱞᱮᱜᱼᱟ, ᱟᱵᱚᱨᱮᱱ ᱦᱚᱲ ᱚᱱᱟ ᱠᱚ ᱥᱣᱤᱠᱟᱨ ᱠᱮᱜᱼᱟ, ᱜᱨᱚᱦᱚᱬ ᱠᱮᱜᱼᱟ ᱠᱚ ᱫᱚ ᱵᱟᱝ, ᱱᱚᱣᱟ ᱫᱚ ᱥᱚᱨᱠᱟᱨᱟᱜ ᱠᱟᱱᱟ ᱢᱮᱱᱛᱮ ᱜᱨᱚᱦᱚᱬ ᱠᱮᱜᱼᱟ ᱠᱚ, ᱢᱟᱱᱟᱣ ᱠᱮᱜᱼᱟ ᱠᱚ᱾ ᱩᱱ ᱜᱷᱟᱹᱲᱤᱡ ᱫᱚ ᱵᱟᱠᱚ ᱢᱟᱱᱟᱣᱮᱫ ᱛᱟᱦᱮᱸᱫ, ᱱᱤᱛᱚᱝ ᱫᱚᱠᱚ ᱢᱟᱱᱟᱣ ᱠᱮᱜᱼᱟ᱾ ᱪᱟᱸᱫᱚ ᱨᱮ ᱢᱤᱫ ᱫᱷᱟᱣ ᱵᱟᱭ ᱫᱩᱲᱩᱵ ᱵᱟᱭ ᱦᱩᱭᱩᱜ ᱠᱷᱟᱱ ᱫᱚ ᱫᱩᱲᱩᱵ ᱦᱚᱸ ᱵᱟᱠᱚ ᱯᱟᱹᱨᱠᱟᱹᱣᱟ᱾ ᱟᱵᱚ ᱛᱤᱥ ᱨᱮᱦᱚᱸ ᱵᱟᱵᱚ ᱫᱩᱲᱩᱵ ᱟᱠᱟᱱᱟ, ᱯᱟᱹᱨᱠᱟᱹᱣ ᱵᱟᱹᱱᱩᱜ ᱟᱠᱟᱫ᱾ ᱜᱷᱚᱱᱴᱮ ᱜᱟᱱ ᱵᱚ ᱫᱩᱲᱩᱵ ᱮᱱᱠᱷᱟᱱ ᱵᱚ ᱟᱹᱲᱤᱥᱚᱜᱼᱟ᱾ ᱟᱨ ᱱᱟᱛᱮ ᱫᱚ ᱦᱟᱺᱰᱤ ᱵᱷᱟᱹᱴᱤ ᱨᱮ ᱥᱮᱛᱟᱜ ᱠᱷᱚᱱ ᱟᱹᱭᱩᱵ ᱫᱷᱟᱹᱨᱤᱡ ᱵᱚ ᱫᱩᱲᱩᱵ ᱠᱚᱜᱼᱟ᱾ ᱚᱸᱰᱮ ᱫᱚ ᱵᱟᱠᱚ ᱟᱹᱲᱤᱥᱚᱜᱼᱟ, ᱵᱩᱡᱷᱟᱹᱣ ᱪᱮ? ᱠᱤᱱᱛᱩ ᱱᱚᱸᱰᱮ ᱠᱷᱟᱱ ᱫᱚᱵᱚ ᱟᱹᱲᱤᱥᱚᱜᱼᱟ᱾ ᱚᱱᱟᱛᱮ ᱟᱞᱚ ᱵᱚ ᱟᱹᱲᱤᱥᱚᱜ ᱢᱟ᱾ ᱟᱹᱲᱤᱥ ᱵᱩᱡᱷᱟᱹᱣ ᱨᱮᱦᱚᱸ ᱱᱚᱸᱰᱮ ᱫᱚ ᱫᱩᱲᱩᱵ ᱠᱚᱜ ᱢᱟ᱾ ᱱᱚᱸᱰᱮ ᱜᱮ ᱪᱮᱫᱚᱜ ᱡᱤᱱᱤᱥ ᱫᱚ ᱧᱟᱢᱚᱜᱼᱟ, ᱚᱱᱟ ᱦᱟᱺᱰᱤ ᱵᱷᱟᱹᱴᱤ ᱨᱮᱫᱚ ᱵᱟᱭ ᱧᱟᱢᱚᱜᱼᱟ, ᱪᱮ ᱚᱱᱟ ᱡᱟᱛᱨᱟ ᱴᱟᱺᱰᱤ ᱨᱮᱫᱚ ᱵᱟᱭ ᱧᱟᱢᱚᱜᱼᱟ, ᱱᱚᱸᱰᱮ ᱜᱮ ᱧᱟᱢᱚᱜᱼᱟ᱾ ᱟᱵᱚᱨᱮᱱ ᱧᱮᱞ ᱯᱮ, ᱢᱟᱱᱮ ᱟᱵᱚ ᱡᱟᱦᱟᱸ ᱛᱤᱨᱮ ᱵᱨᱤᱴᱤᱥ ᱠᱚ ᱵᱟᱠᱚ ᱦᱮᱡ ᱞᱮᱱᱟ, ᱦᱮᱸ ᱪᱮ ᱵᱟᱝ? ᱵᱨᱤᱴᱤᱥ ᱠᱚ ᱥᱟᱥᱚᱱᱮᱫ ᱛᱟᱦᱮᱸᱫ, ᱵᱨᱤᱴᱤᱥ ᱥᱟᱞᱟᱜ ᱟᱵᱚᱨᱮᱱ ᱦᱚᱲ ᱫᱚᱢᱮ ᱠᱚ ᱞᱟᱹᱲᱦᱟᱹᱭ ᱟᱠᱟᱫ᱾ ᱵᱨᱤᱴᱤᱥ ᱦᱤᱡᱩᱜ ᱢᱟᱲᱟᱝ ᱨᱮᱫᱚ ᱟᱵᱚᱨᱮᱱ ᱦᱚᱲ ᱚᱠᱟ ᱞᱮᱠᱟ ᱠᱚ ᱛᱟᱦᱮᱸᱜᱼᱟ? ᱤᱱ ᱜᱷᱟᱹᱲᱤᱡ ᱫᱚ ᱟᱠᱚ ᱱᱤᱡᱮ ᱛᱮᱜᱮ ᱠᱚ ᱥᱟᱥᱚᱱᱚᱜ ᱠᱟᱱ ᱛᱟᱦᱮᱸᱫ᱾ ᱱᱚᱣᱟ ᱡᱮ ᱥᱟᱥᱚᱱ ᱵᱮᱵᱚᱥᱛᱷᱟ ᱛᱟᱠᱚ ᱟᱹᱰᱤ ᱠᱮᱴᱮᱡ ᱛᱟᱦᱮᱸ ᱠᱟᱱᱟ, ᱟᱹᱰᱤ ᱠᱮᱴᱮᱡ ᱛᱟᱦᱮᱸ ᱠᱟᱱᱟ᱾ ᱟᱨ ᱚᱱᱟ ᱥᱟᱥᱚᱱ ᱵᱮᱵᱚᱥᱛᱷᱟ ᱛᱟᱠᱚ ᱠᱮᱴᱮᱡ ᱛᱟᱦᱮᱸ ᱠᱟᱱᱟ ᱢᱮᱱᱛᱮ ᱵᱨᱤᱴᱤᱥ ᱥᱟᱞᱟᱜ ᱠᱚ ᱞᱟᱹᱲᱦᱟᱹᱭ ᱫᱟᱲᱮᱭᱟᱜ ᱛᱟᱦᱮᱸ ᱫᱚ᱾ ᱱᱤᱛᱚᱝ ᱞᱮᱠᱟ ᱡᱩᱫᱤ ᱰᱷᱤᱞᱟᱹ ᱢᱤᱞᱟᱹ ᱛᱟᱦᱮᱸ ᱠᱚᱜᱼᱟ, ᱮᱱᱠᱷᱟᱱ ᱫᱚ ᱵᱟᱠᱚ ᱞᱟᱹᱲᱦᱟᱹᱭ ᱫᱟᱲᱮᱭᱟᱜ ᱛᱟᱦᱮᱱᱟ᱾ ᱚᱱᱟ ᱠᱮᱴᱮᱡ ᱛᱟᱦᱮᱸ ᱠᱟᱱᱟ᱾ ᱦᱳᱭ, ᱟᱠᱚ ᱢᱟᱱᱮ ᱩᱱ ᱜᱷᱟᱹᱲᱤᱡ ᱫᱚ ᱟᱠᱚ ᱜᱮ ᱟᱠᱚ ᱱᱤᱡᱮ ᱢᱟᱹᱞᱤᱠ ᱠᱚ ᱛᱟᱦᱮᱸ ᱠᱟᱱᱟ᱾ ᱵᱟᱦᱨᱮ ᱨᱮᱱᱟᱜ ᱱᱤᱭᱚᱢ ᱟᱠᱚ ᱴᱷᱮᱱ ᱫᱚ ᱵᱟᱭ ᱞᱟᱹᱜᱩᱜ ᱠᱟᱱ ᱛᱟᱦᱮᱸ ᱫᱚ, ᱵᱨᱤᱴᱤᱥ ᱦᱤᱡᱩᱜ ᱢᱟᱲᱟᱝ ᱨᱮᱫᱚ᱾ ᱦᱮᱸ ᱪᱮ ᱵᱟᱝ? ᱤᱱ ᱜᱷᱟᱹᱲᱤᱡ ᱫᱚ ᱚᱛ ᱦᱟᱥᱟ ᱦᱚᱸ ᱟᱵᱚᱣᱟᱜ ᱜᱮ, ᱵᱩᱨᱩ ᱦᱚᱸ ᱟᱵᱚᱣᱟᱜ ᱜᱮ, ᱜᱟᱰᱟ ᱠᱚ ᱡᱮᱛᱮ ᱟᱵᱚᱣᱟᱜ ᱜᱮ᱾ ᱟᱵᱚᱣᱟᱜ ᱜᱮ ᱪᱮ ᱵᱟᱝ? ᱟᱵᱚᱣᱟᱜ ᱜᱮ ᱛᱟᱦᱮᱸ ᱠᱟᱱᱟ᱾ ᱢᱮᱱᱠᱷᱟᱱ ᱵᱨᱤᱴᱤᱥ ᱤᱱ ᱜᱷᱟᱹᱲᱤᱡ ᱮ ᱦᱮᱡ ᱮᱱᱟ, ᱯᱮ ᱵᱟᱲᱟᱭᱟ, ᱡᱟᱦᱟᱸ ᱛᱤᱨᱮ ᱦᱮᱡ ᱮᱱᱟᱭ, ᱢᱟᱲᱟᱝ ᱱᱤᱭᱚᱢᱮ ᱵᱮᱱᱟᱣ ᱠᱮᱜᱼᱟ, ᱵᱩᱨᱩ ᱫᱚ ᱥᱚᱨᱠᱟᱨᱟᱜ ᱠᱟᱱᱟ, ᱵᱨᱤᱴᱤᱥ ᱥᱚᱨᱠᱟᱨᱟᱜ ᱠᱟᱱᱟ ᱢᱮᱱᱛᱮ ᱱᱤᱭᱚᱢᱮ ᱵᱮᱱᱟᱣ ᱠᱮᱜᱼᱟ᱾ ᱵᱮᱱᱟᱣ ᱠᱮᱜᱼᱟᱭ᱾ ᱡᱟᱦᱟᱸ ᱛᱤᱱ ᱨᱮᱜᱮ ᱚᱱᱟ ᱱᱤᱭᱚᱢᱮ ᱵᱮᱱᱟᱣ ᱠᱮᱜᱼᱟ, ᱩᱱ ᱜᱷᱟᱹᱲᱤᱡ ᱜᱮ ᱟᱵᱚᱨᱮᱱ ᱦᱚᱲ ᱠᱚ ᱵᱤᱨᱳᱫᱷ ᱞᱮᱜᱼᱟ᱾ ᱪᱮᱫ ᱞᱟᱹᱜᱤᱫ ᱟᱞᱮ ᱛᱮᱦᱮᱧ ᱵᱩᱨᱩ ᱞᱮ ᱟᱢ ᱞᱮ ᱮᱢᱟᱢᱟ? ᱪᱮᱫ ᱞᱟᱹᱜᱤᱫ ᱛᱮᱦᱮᱧ ᱟᱢ ᱢᱤᱫ ᱞᱟᱭᱤᱱᱮᱢ ᱚᱞ ᱠᱮᱜᱼᱟ ᱫᱚ ᱱᱚᱣᱟ ᱫᱚ ᱵᱩᱨᱩ ᱫᱚ ᱥᱚᱨᱠᱟᱨᱟᱜ ᱠᱟᱱᱟ ᱢᱮᱱᱛᱮ? ᱱᱚᱣᱟ ᱱᱤᱭᱚᱢ ᱛᱟᱢ ᱟᱞᱮ ᱵᱟᱞᱮ ᱵᱟᱛᱟᱣᱟ᱾ ᱟᱨᱦᱚᱸᱭ ᱚᱞ ᱠᱮᱜᱼᱟ ᱫᱚ ᱦᱟᱥᱟ ᱫᱚ ᱥᱚᱨᱠᱟᱨᱟᱜ ᱠᱟᱱᱟ, ᱟᱯᱮ ᱠᱷᱟᱡᱽᱱᱟ ᱮᱢᱚᱜ ᱦᱩᱭ ᱟᱯᱮᱭᱟ᱾ ᱢᱤᱫ ᱞᱟᱭᱤᱱ ᱱᱤᱭᱚᱢᱮ ᱚᱞ ᱠᱟᱫᱟ ᱛᱚ, ᱱᱤᱭᱚᱢ ᱠᱷᱟᱱ ᱫᱚᱠᱚ ᱵᱟᱛᱟᱣ ᱵᱷᱟᱹᱵᱤ ᱞᱮᱜᱼᱟ, ᱠᱤᱱᱛᱩ ᱟᱵᱚᱨᱮᱱ ᱦᱚᱲ ᱵᱟᱠᱚ ᱢᱟᱱᱟᱣ ᱞᱮᱜᱼᱟ ᱩᱱ ᱜᱷᱟᱹᱲᱤᱡ᱾ ᱵᱟᱠᱚ ᱵᱟᱛᱟᱣ ᱞᱮᱜᱼᱟ᱾ ᱟᱢᱟᱜ ᱱᱤᱭᱚᱢ ᱫᱚ ᱟᱢ ᱴᱷᱮᱱ ᱜᱮ ᱫᱚᱦᱚᱭ ᱢᱮ, ᱟᱞᱮ ᱴᱷᱮᱱᱮᱢ ᱞᱟᱹᱜᱩ ᱟᱠᱟᱫ ᱠᱷᱟᱱ ᱟᱞᱮ ᱫᱚᱞᱮ ᱢᱟᱱᱮ ᱛᱩᱧ ᱜᱚᱡ ᱢᱮᱭᱟ᱾ ᱟᱨ ᱢᱟᱱᱮ ᱛᱩᱧ ᱜᱚᱡ ᱟᱠᱟᱫ ᱠᱚᱣᱟ ᱠᱚ ᱟᱹᱰᱤ ᱜᱟᱱ᱾ ᱯᱩᱨᱟᱹ ᱠᱷᱚᱞᱟ ᱠᱷᱩᱞᱤ ᱟᱢ ᱥᱟᱞᱟᱜ ᱞᱮ ᱛᱟᱯᱟᱢᱟ, ᱡᱩᱫᱽᱫᱷᱚᱭᱟᱞᱮ, ᱮᱱ ᱨᱮᱦᱚᱸ ᱟᱢᱟᱜ ᱱᱤᱭᱚᱢ ᱟᱞᱮ ᱵᱟᱞᱮ ᱞᱟᱹᱜᱩ ᱦᱚᱪᱚᱣᱟᱜᱼᱟ᱾ ᱚᱱᱠᱟ ᱛᱟᱦᱮᱸ ᱠᱟᱱᱟ, ᱦᱮᱸ ᱪᱮ ᱵᱟᱝ? ᱵᱨᱤᱴᱤᱥ ᱚᱱᱟ ᱱᱤᱭᱚᱢᱮ ᱵᱮᱱᱟᱣ ᱠᱮᱫ ᱜᱷᱟᱹᱲᱤᱡ ᱟᱵᱚᱨᱮᱱ ᱦᱚᱲ ᱫᱚᱢᱮ ᱠᱚ ᱵᱤᱨᱳᱫᱷ ᱞᱮᱜᱼᱟ᱾ ᱚᱱᱟ ᱵᱤᱨᱳᱫᱷ ᱠᱟᱛᱮ ᱟᱵᱚᱨᱮᱱ ᱦᱚᱲ ᱠᱚ ᱞᱟᱹᱲᱦᱟᱹᱭ ᱞᱮᱜᱼᱟ, ᱞᱟᱹᱲᱦᱟᱹᱭ ᱞᱮᱜᱼᱟ ᱠᱚ᱾ ᱚᱱᱟ ᱞᱟᱹᱲᱦᱟᱹᱭ ᱛᱮ ᱢᱟᱱᱮ ᱟᱹᱰᱤᱜᱟᱱ ᱟᱭᱤᱱᱮ ᱮᱢᱟᱫ ᱵᱚᱱᱟ, ᱠᱤᱱᱛᱩ ᱵᱩᱨᱩ ᱨᱮᱱᱟᱜ ᱢᱟᱹᱞᱤᱠ ᱠᱟᱱᱟ ᱫᱚ ᱵᱟᱭ ᱮᱢᱟᱫ ᱵᱚᱱᱟ, ᱵᱟᱭ ᱮᱢᱟᱫ ᱵᱚᱱᱟ᱾ ᱦᱟᱥᱟ ᱨᱮᱱᱟᱜ ᱠᱷᱟᱡᱽᱱᱟ ᱦᱚᱸᱭ ᱤᱫᱤ ᱠᱮᱫ ᱜᱮᱭᱟ, ᱟᱨ ᱱᱤᱛᱚᱝ ᱦᱚᱸ ᱚᱱᱟ ᱠᱷᱟᱡᱽᱱᱟ ᱪᱟᱹᱞᱩ ᱟᱠᱟᱱ ᱜᱮᱭᱟ, ᱱᱤᱛᱚᱝ ᱦᱚᱸ ᱤᱫᱤᱭᱮᱫ ᱜᱮᱭᱟ᱾ ᱱᱤᱛᱚᱝ ᱦᱚᱸ ᱵᱩᱨᱩᱭ ᱢᱮᱱᱮᱫᱼᱟ ᱥᱤᱢᱲᱤᱯᱟᱲ ᱫᱚ ᱥᱚᱨᱠᱟᱨᱟᱜ ᱠᱟᱱᱟ, ᱦᱮᱸ ᱪᱮ ᱵᱟᱝ? ᱢᱮᱱᱮᱫᱼᱟᱭ ᱪᱮ ᱵᱟᱝ? ᱱᱤᱛᱚᱝ ᱥᱤᱢᱲᱤᱯᱟᱲ ᱨᱮ ᱥᱚᱨᱠᱟᱨᱟᱜ ᱠᱟᱱᱟ ᱢᱮᱱ ᱠᱟᱛᱮᱫ ᱚᱸᱰᱮ ᱦᱚᱲ ᱵᱟᱭ ᱵᱚᱞᱚ ᱦᱚᱪᱚ ᱟᱠᱚ ᱠᱟᱱᱟ, ᱵᱟᱲᱟᱭᱟᱯᱮ ᱪᱮ ᱵᱟᱝ? ᱚᱰᱚᱠ ᱟᱨ ᱩᱱᱠᱩ ᱢᱟᱱᱮ ᱱᱤᱛᱚᱝ ᱦᱟᱣ ᱠᱚᱴᱟ ᱞᱟᱹᱜᱤᱫ ᱠᱚ ᱥᱮᱱᱚᱜ ᱠᱟᱱ ᱠᱷᱟᱱ ᱠᱚ ᱫᱟᱞᱮᱫ ᱠᱚᱣᱟ᱾ ᱫᱟᱜ ᱞᱚᱞᱚᱭᱮᱱᱟ᱾ ᱦᱟᱣ ᱠᱚᱴᱟ ᱞᱟᱹᱜᱤᱫ ᱠᱚ ᱥᱮᱱᱚᱜ ᱠᱟᱱ ᱠᱷᱟᱱ ᱠᱚ ᱫᱟᱞᱮᱫ ᱠᱚᱣᱟ, ᱰᱟᱹᱝᱨᱤ ᱜᱩᱯᱤ ᱠᱚ ᱪᱟᱞᱟᱜ ᱠᱟᱱ ᱠᱷᱟᱱ ᱠᱚ ᱫᱟᱞᱮᱫ ᱠᱚᱣᱟ, ᱩᱱᱠᱩ ᱨᱟᱹᱱᱩ ᱨᱟᱱ ᱞᱟᱹᱜᱤᱫ ᱠᱚ ᱥᱮᱱ ᱮᱱᱟ, 15 ᱡᱚᱱ ᱜᱟᱱ ᱠᱚ ᱡᱮᱞ ᱨᱮᱠᱚ ᱥᱟᱢᱵᱟᱣ ᱟᱠᱟᱫ ᱠᱚᱣᱟ ᱱᱚᱣᱟ ᱴᱷᱟᱹᱠᱩᱨᱢᱩᱸᱰᱟᱹ ᱥᱟᱭᱤᱰ ᱨᱮ᱾ ᱢᱟᱱᱮ ᱢᱤᱫᱴᱟᱝ ᱥᱚᱢᱚᱭ ᱨᱮ ᱱᱚᱣᱟ ᱦᱟᱥᱟ ᱨᱮᱱ ᱢᱟᱹᱞᱤᱠ ᱟᱵᱚ ᱵᱚ ᱛᱟᱦᱮᱸ ᱠᱟᱱᱟ, ᱵᱩᱨᱩ ᱨᱮᱱ ᱢᱟᱹᱞᱤᱠ ᱟᱵᱚ ᱵᱚ ᱛᱟᱦᱮᱸ ᱠᱟᱱᱟ, ᱪᱮ ᱱᱚᱣᱟ ᱮᱨᱤᱭᱟ ᱨᱮᱱ ᱢᱟᱹᱞᱤᱠ ᱟᱵᱚ ᱵᱚ ᱛᱟᱦᱮᱸ ᱠᱟᱱᱟ᱾ ᱢᱮᱱᱠᱷᱟᱱ ᱵᱨᱤᱴᱤᱥ ᱦᱮᱡ ᱮᱱᱟ, ᱱᱤᱭᱚᱢᱮ ᱵᱮᱱᱟᱣ ᱠᱟᱫᱟ, ᱚᱱᱟ ᱱᱤᱭᱚᱢ ᱜᱮ ᱱᱤᱛᱚᱝ ᱵᱷᱳᱨ ᱪᱟᱞᱟᱜ ᱠᱟᱱᱟ, ᱵᱟᱲᱟᱭ ᱠᱟᱜ ᱢᱮ᱾ ᱱᱤᱛᱚᱝ ᱵᱷᱳᱨ ᱚᱱᱟ ᱜᱮ ᱪᱟᱞᱟᱜ ᱠᱟᱱᱟ, ᱪᱟᱞᱟᱜ ᱠᱟᱱᱟ᱾ ᱟᱨ ᱱᱤᱛᱚᱝ ᱫᱚ ᱟᱵᱚ, ᱩᱱ ᱜᱷᱟᱹᱲᱤᱡ ᱫᱚ ᱟᱵᱚᱨᱮᱱ ᱦᱚᱲ ᱠᱚ ᱞᱟᱹᱲᱦᱟᱹᱭ ᱠᱟᱱ ᱛᱟᱦᱮᱸᱫ ᱚᱱᱟ ᱱᱤᱭᱚᱢ ᱵᱤᱨᱳᱫᱷ ᱨᱮ᱾ ᱱᱤᱛᱚᱝ ᱫᱚ ᱱᱚᱜᱼᱚᱭ ᱡᱮ 100 ᱥᱟᱞ ᱯᱚᱨᱮ ᱯᱚᱨᱮ ᱫᱚᱞᱮ, ᱟᱞᱮ ᱞᱮ ᱧᱮᱞᱮᱜᱼᱟ, ᱟᱵᱚᱨᱮᱱ ᱦᱚᱲ ᱚᱱᱟ ᱠᱚ ᱥᱣᱤᱠᱟᱨ ᱠᱮᱜᱼᱟ, ᱜᱨᱚᱦᱚᱬ ᱠᱮᱜᱼᱟ ᱠᱚ ᱫᱚ ᱵᱟᱝ, ᱱᱚᱣᱟ ᱫᱚ ᱥᱚᱨᱠᱟᱨᱟᱜ ᱠᱟᱱᱟ ᱢᱮᱱᱛᱮ᱾ ᱜᱨᱚᱦᱚᱬ ᱠᱮᱜᱼᱟ ᱠᱚ, ᱢᱟᱱᱟᱣ ᱠᱮᱜᱼᱟ ᱠᱚ᱾ ᱩᱱ ᱜᱷᱟᱹᱲᱤᱡ ᱫᱚ ᱵᱟᱠᱚ ᱢᱟᱱᱟᱣᱮᱫ ᱛᱟᱦᱮᱸᱫ, ᱱᱤᱛᱚᱝ ᱫᱚᱠᱚ ᱢᱟᱱᱟᱣ ᱠᱮᱜᱼᱟ᱾ ᱟᱵᱚ ᱱᱚᱣᱟ ᱠᱚᱵᱚ ᱢᱟᱱᱟᱣ ᱠᱮᱫ ᱨᱮᱦᱚᱸ ᱜᱮ, ᱦᱮᱸ ᱪᱮ, ᱟᱵᱚ ᱱᱚᱣᱟ ᱠᱚᱵᱚ ᱢᱟᱱᱟᱣ ᱠᱮᱫ ᱨᱮᱦᱚᱸ ᱜᱮ, ᱢᱟᱱᱮ ᱵᱷᱟᱨᱚᱛ ᱥᱣᱟᱫᱷᱤᱱ ᱠᱟᱛᱮ ᱱᱚᱜᱼᱚᱭ 80 ᱵᱚᱨᱥᱚ ᱦᱩᱭᱮᱱ ᱜᱮᱭᱟ ᱪᱮ ᱵᱟᱝ? 80 ᱵᱚᱨᱥᱚ ᱦᱩᱭᱮᱱ ᱨᱮᱦᱚᱸ ᱟᱵᱚ ᱛᱤᱱᱟᱹᱜ ᱢᱟᱲᱟᱝ ᱥᱮᱫ ᱵᱚ ᱞᱟᱦᱟ ᱟᱠᱟᱱᱟ? ᱛᱤᱱᱟᱹᱜ ᱵᱚ ᱞᱟᱦᱟ ᱟᱠᱟᱱᱟ? ᱵᱩᱥᱩᱵ ᱚᱲᱟᱜ ᱠᱷᱚᱱ ᱠᱚᱢ ᱥᱮ ᱠᱚᱢ ᱚᱠᱚᱭ ᱠᱷᱟᱯᱨᱟ ᱚᱲᱟᱜ ᱛᱟᱱᱟᱜ ᱵᱮᱱᱟᱣ ᱫᱟᱲᱮ ᱟᱠᱟᱫᱟᱭ, ᱦᱮᱸ ᱪᱮ ᱵᱟᱝ? ᱠᱷᱟᱯᱨᱟ ᱚᱲᱟᱜ ᱠᱷᱚᱱ ᱛᱮᱦᱮᱧ ᱢᱤᱫᱴᱟᱝ ᱟᱡᱵᱮᱥᱴᱚᱨ ᱚᱲᱟᱜ ᱵᱮᱱᱟᱣ ᱞᱟᱹᱜᱤᱫ ᱟᱹᱰᱤ ᱢᱩᱥᱠᱤᱞ ᱠᱟᱱᱟ᱾ ᱪᱮ ᱢᱤᱫᱴᱟᱝ ᱪᱷᱟᱛᱚ ᱚᱲᱟᱜ ᱵᱮᱱᱟᱣ ᱞᱟᱹᱜᱤᱫ ᱟᱹᱰᱤ ᱢᱩᱥᱠᱤᱞ ᱠᱟᱱᱟ᱾ ᱮᱱᱠᱷᱟᱱ 80 ᱵᱚᱨᱥᱚ ᱛᱮᱦᱮᱧ ᱟᱠᱚᱣᱟᱜ ᱱᱤᱭᱚᱢ ᱵᱚ ᱢᱟᱱᱟᱣ ᱵᱟᱛᱟᱣ ᱠᱮᱜᱼᱟ, ᱵᱩᱨᱩ ᱥᱚᱨᱠᱟᱨᱟᱜ ᱠᱟᱱᱟ, ᱦᱟᱥᱟ ᱥᱚᱨᱠᱟᱨᱟᱜ ᱠᱟᱱᱟ, ᱟᱨ ᱚᱱᱟ ᱵᱩᱨᱩ ᱠᱷᱚᱱ ᱠᱳᱴᱤ ᱠᱳᱴᱤ ᱴᱟᱠᱟ ᱨᱮᱱᱟᱜ ᱥᱚᱢᱯᱚᱛᱤ ᱠᱚ ᱤᱫᱤ ᱠᱮᱜᱼᱟ᱾ 80 ᱵᱚᱨᱥᱚ ᱟᱵᱚ ᱟᱠᱚ ᱥᱟᱞᱟᱜ ᱵᱚ ᱛᱟᱦᱮᱸᱭᱮᱱᱟ, ᱪᱮᱫ ᱛᱮᱫ ᱟᱵᱚᱣᱟᱜ ᱞᱟᱵᱷ ᱦᱩᱭᱱᱟ ᱢᱟᱥᱮ? ᱪᱮᱫ ᱛᱮᱫ ᱞᱟᱵᱷ ᱦᱩᱭᱱᱟ? ᱵᱚᱨᱚᱝ ᱱᱚᱣᱟ 80 ᱵᱚᱨᱥᱚ ᱵᱷᱤᱛᱤᱨ ᱨᱮ ᱟᱵᱚᱣᱟᱜ ᱢᱟᱱᱮ ᱥᱩᱥᱟᱥᱚᱱ ᱵᱮᱵᱚᱥᱛᱷᱟ ᱵᱚ ᱦᱟᱱᱛᱮ ᱱᱟᱛᱮ ᱪᱟᱵᱟ ᱠᱮᱜᱼᱟ, ᱟᱫ ᱪᱟᱵᱟᱭᱮᱱᱟ, ᱟᱵᱚᱣᱟᱜ ᱟᱹᱨᱤᱪᱟᱹᱞᱤ ᱟᱫ ᱪᱟᱵᱟᱭᱮᱱᱟ, ᱦᱮᱸ ᱪᱮ? ᱟᱨᱦᱚᱸ ᱟᱵᱚᱣᱟᱜ ᱡᱟᱦᱟᱸ ᱟᱵᱚ ᱮᱨᱤᱭᱟ ᱨᱮ ᱡᱟᱦᱟᱸ ᱵᱩᱨᱩ ᱨᱮ ᱥᱚᱢᱯᱚᱛᱤ ᱛᱟᱦᱮᱸ ᱠᱟᱱᱟ, ᱚᱱᱟ ᱥᱚᱢᱯᱚᱛᱤ ᱦᱚᱸᱠᱚ ᱤᱫᱤ ᱪᱟᱵᱟ ᱠᱮᱜᱼᱟ᱾ ᱢᱟᱱᱮ ᱱᱚᱝᱠᱟ ᱠᱟᱛᱮᱫ ᱟᱵᱚ ᱠᱚ, ᱢᱟᱱᱮ ᱟᱵᱚ ᱮᱨᱤᱭᱟ ᱨᱮᱱᱟᱜ ᱥᱚᱢᱯᱚᱛᱤ ᱠᱚ ᱱᱤᱛᱚᱝ ᱵᱷᱳᱨ ᱚᱱᱟ ᱞᱩᱴ ᱪᱟᱹᱞᱩ ᱟᱠᱟᱱ ᱜᱮᱭᱟ᱾ ᱟᱞᱚᱯᱮ ᱵᱷᱟᱹᱵᱤᱭᱟ, ᱟᱞᱚᱯᱮ ᱵᱷᱟᱹᱵᱤᱭᱟ ᱫᱚ ᱟᱞᱮᱭᱟᱜ ᱞᱟᱹᱲᱦᱟᱹᱭ ᱪᱟᱵᱟᱭᱮᱱᱟ ᱢᱮᱱᱛᱮ, ᱟᱞᱮ ᱵᱮᱥ ᱨᱮ ᱢᱮᱱᱟᱜ ᱞᱮᱭᱟ ᱢᱮᱱᱛᱮ ᱟᱞᱚᱯᱮ ᱵᱷᱟᱹᱵᱤᱭᱟ᱾ ᱱᱤᱛᱚᱝ ᱦᱚᱸ ᱟᱞᱮ ᱞᱮ ᱧᱮᱞᱮᱫ ᱠᱚᱣᱟ, ᱢᱟᱲᱟᱝ ᱥᱮᱫᱟᱭ ᱡᱟᱦᱟᱸ ᱞᱮᱠᱟ, ᱥᱮᱫᱟᱭ ᱡᱟᱦᱟᱸ ᱞᱮᱠᱟ ᱟᱵᱚ ᱢᱤᱫᱴᱟᱝ ᱦᱚᱲ ᱞᱮᱠᱟ ᱵᱟᱠᱚ ᱧᱮᱞᱮᱫ ᱵᱚᱱ ᱛᱟᱦᱮᱸ ᱫᱚ, ᱱᱤᱛᱚᱝ ᱦᱚᱸ ᱚᱱᱠᱟ ᱜᱮ ᱟᱵᱚ ᱦᱚᱲ ᱞᱮᱠᱟ ᱵᱟᱠᱚ ᱧᱮᱞᱮᱫ ᱵᱚᱱ, ᱵᱟᱲᱟᱭ ᱠᱟᱜ ᱯᱮ᱾ ᱱᱤᱛᱚᱝ ᱦᱚᱸ ᱢᱟᱱᱮ ᱡᱟᱹᱛᱤ ᱟᱫᱷᱟᱨ ᱠᱟᱛᱮᱫ ᱦᱚᱲ ᱠᱚ ᱴᱚᱨᱪᱚᱨ ᱦᱚᱪᱚᱜ ᱠᱟᱱ ᱜᱮᱭᱟ ᱟᱵᱚᱨᱮᱱ ᱦᱚᱲ᱾ ᱚᱯᱷᱤᱥ ᱠᱚᱨᱮ ᱡᱟᱦᱟᱸᱭ ᱠᱚ ᱪᱟᱹᱠᱨᱤ ᱠᱟᱱᱟ, ᱩᱱᱠᱩ ᱦᱚᱸ ᱢᱤᱫᱴᱟᱝ ᱠᱚ ᱮᱜᱮᱨ ᱦᱚᱪᱚᱜ ᱠᱟᱱ ᱜᱮᱭᱟ ᱡᱟᱹᱛᱤ ᱟᱫᱷᱟᱨᱤᱛ᱾ ᱡᱟᱦᱟᱸᱭ ᱠᱚ ᱱᱮᱛᱟ ᱠᱚ ᱵᱮᱱᱟᱜ ᱠᱟᱱᱟ, ᱩᱱᱠᱩ ᱦᱚᱸ ᱡᱟᱹᱛᱤ ᱟᱫᱷᱟᱨᱤᱛ ᱠᱚ ᱴᱚᱨᱪᱚᱨ ᱦᱚᱪᱚᱜ ᱠᱟᱱ ᱜᱮᱭᱟ᱾ ᱟᱵᱚᱨᱮᱱ ᱨᱟᱥᱴᱨᱚᱯᱚᱛᱤ ᱠᱚ ᱵᱮᱱᱟᱣ ᱠᱮᱫᱮᱭᱟ, ᱥᱚᱸᱜᱮ ᱥᱚᱸᱜᱮ ᱩᱱᱤ ᱠᱚ ᱡᱟᱹᱛᱤ ᱨᱩᱣᱟᱹᱲ ᱠᱮᱫᱮᱭᱟ᱾ ᱡᱟᱦᱟᱸ ᱞᱮᱠᱟᱭ ᱵᱮᱱᱟᱣ ᱟᱠᱟᱱᱟ, ᱚᱱᱟ ᱫᱚᱥᱟᱨ ᱛᱮᱥᱟᱨ ᱠᱷᱟᱱ ᱜᱮ ᱩᱱᱤ ᱠᱚ ᱡᱟᱹᱛᱤ ᱨᱩᱣᱟᱹᱲ ᱠᱮᱫᱮᱭᱟ᱾ ᱱᱚᱣᱟ ᱢᱤᱫᱴᱟᱝ ᱠᱚᱢ ᱚᱥᱚᱱᱢᱟᱱ ᱠᱟᱛᱷᱟ ᱠᱟᱱᱟ? ᱦᱮᱸ ᱪᱮ ᱵᱟᱝ? ᱱᱤᱛᱚᱝ ᱦᱚᱸ ᱟᱵᱚ ᱢᱤᱫᱴᱟᱝ ᱡᱟᱹᱛᱤᱜᱚᱛ ᱛᱮᱦᱚᱸ ᱟᱵᱚ ᱠᱚ ᱟᱠᱷᱮᱯᱮᱫ ᱵᱚᱱ ᱜᱮᱭᱟ, ᱢᱟᱱᱮ ᱟᱯᱮ ᱫᱚ ᱢᱟᱱᱮ ᱵᱟᱝ ᱡᱚᱴᱮᱫ ᱦᱚᱲ ᱠᱟᱱᱟ ᱯᱮ, ᱵᱟᱞᱮ ᱡᱚᱴᱮᱫ ᱯᱮᱭᱟ ᱢᱮᱱᱛᱮ᱾ ᱟᱵᱚ ᱟᱠᱚ ᱥᱟᱞᱟᱜ ᱵᱚ ᱢᱮᱥᱟᱭᱮᱱᱟ 80 ᱵᱚᱨᱥᱚ, ᱦᱮᱸ ᱪᱮ? ᱟᱵᱚ ᱮᱨᱤᱭᱟ ᱨᱮᱱᱟᱜ ᱥᱚᱢᱯᱚᱛᱤ ᱠᱚ ᱤᱫᱤ ᱪᱟᱵᱟ ᱠᱮᱜᱼᱟ, ᱟᱨ ᱟᱵᱚ ᱪᱮᱫ ᱦᱚᱸ ᱵᱟᱵᱚ ᱧᱟᱢ ᱞᱮᱜᱼᱟ᱾ ᱠᱷᱟᱯᱨᱟ ᱚᱲᱟᱜ ᱠᱷᱚᱱ ᱢᱤᱫᱴᱟᱝ ᱟᱡᱵᱮᱥᱴᱚᱨ ᱚᱲᱟᱜ ᱵᱮᱥᱛᱮ ᱵᱟᱵᱚ ᱵᱮᱱᱟᱣ ᱫᱟᱲᱮᱭᱟᱫᱟ ᱚᱸᱰᱮ ᱛᱟᱦᱮᱸ ᱠᱟᱛᱮᱫ, ᱮᱱᱠᱷᱟᱱ ᱪᱮᱫ ᱛᱮᱫ ᱯᱷᱟᱭᱫᱟ ᱵᱚ ᱧᱟᱢ ᱠᱮᱜᱼᱟ? ᱟᱵᱚ ᱵᱷᱤᱛᱤᱨ ᱠᱷᱚᱱ ᱚᱠᱚᱭ ᱠᱚᱠᱚ ᱢᱟᱨᱟᱝ ᱦᱚᱲ ᱮᱱᱟ ᱯᱮ ᱵᱟᱲᱟᱭᱟ? ᱡᱟᱦᱟᱸᱭ ᱠᱚ ᱮᱠᱫᱚᱢ ᱟᱠᱚᱨᱮᱱ ᱫᱚᱞᱟᱞ, ᱦᱮᱸ ᱪᱮ, ᱮᱠᱫᱚᱢ ᱫᱚᱞᱟᱞ ᱟᱠᱚᱨᱮᱱ, ᱟᱠᱚᱣᱟᱜ ᱡᱟᱸᱜᱟ ᱡᱚᱴᱮᱫ ᱠᱟᱛᱮᱫ ᱠᱚ ᱡᱚᱦᱟᱨᱟ, ᱚᱱᱠᱟᱱ ᱦᱚᱲ ᱠᱚᱜᱮ ᱢᱟᱨᱟᱝ ᱦᱚᱲ ᱠᱚ ᱵᱮᱱᱟᱣ ᱟᱠᱟᱱᱟ᱾ ᱚᱱᱠᱟᱱ ᱦᱚᱲ ᱵᱟᱹᱜᱤ ᱠᱟᱛᱮᱫ ᱫᱚ ᱟᱨ ᱵᱟᱠᱚ ᱵᱮᱱᱟᱣ ᱟᱠᱟᱱᱟ᱾ ᱟᱵᱚᱨᱮᱱ ᱡᱟᱦᱟᱸᱭ ᱢᱟᱨᱟᱝ ᱦᱚᱲ ᱠᱚ ᱵᱮᱱᱟᱣ ᱟᱠᱟᱱᱟ, ᱤᱧ ᱢᱮᱱᱮᱜᱼᱟ, ᱟᱵᱚᱨᱮᱱ ᱡᱟᱦᱟᱸ ᱛᱤᱱᱟᱹᱜ ᱜᱮ ᱮᱢᱮᱞᱮ ᱠᱚᱯᱮ ᱧᱮᱞᱮᱫ ᱠᱚᱣᱟ, ᱦᱮᱸ ᱪᱮ ᱵᱟᱝ, ᱮᱢᱯᱤ ᱠᱚᱯᱮ ᱧᱮᱞᱮᱫ ᱠᱚᱣᱟ, ᱱᱩᱠᱩ ᱢᱟᱨᱟᱝ ᱦᱚᱲ ᱠᱚ ᱵᱮᱱᱟᱣ ᱟᱠᱟᱱᱟ, ᱥᱟᱥᱚᱱ ᱨᱮᱦᱚᱸ ᱠᱚ ᱫᱩᱲᱩᱵ ᱟᱠᱟᱱ ᱜᱮᱭᱟ᱾ ᱮᱠᱫᱚᱢ ᱱᱩᱠᱩ ᱟᱠᱚᱨᱮᱱ ᱫᱚᱞᱟᱞ ᱵᱟᱝᱠᱷᱟᱱ ᱫᱚ ᱥᱟᱥᱚᱱ ᱨᱮ ᱵᱟᱭ ᱫᱩᱲᱩᱵ ᱫᱟᱲᱮᱭᱟᱜᱼᱟ, ᱵᱟᱲᱟᱭ ᱠᱟᱜ ᱯᱮ᱾ ᱟᱠᱚᱨᱮᱱ ᱡᱟᱦᱟᱸᱭ ᱟᱠᱚᱣᱟᱜ ᱠᱟᱛᱷᱟ ᱨᱮ ᱦᱚᱸ ᱜᱮ ᱢᱮᱱᱟᱭ ᱟᱨ ᱚᱸᱰᱮ ᱠᱚᱥᱪᱮᱱ ᱵᱟᱭ ᱟᱹᱜᱩ ᱫᱟᱲᱮᱭᱟᱜᱼᱟ, ᱚᱱᱠᱟᱱ ᱦᱚᱲ ᱜᱮ ᱱᱮᱛᱟᱭ ᱵᱮᱱᱟᱣ ᱫᱟᱲᱮᱭᱟᱜᱼᱟ᱾ ᱢᱤᱫ ᱫᱤᱱ ᱠᱷᱟᱱ ᱫᱚ ᱚᱱᱠᱟᱱ ᱦᱚᱲ ᱡᱩᱫᱤ ᱩᱱᱤ ᱥᱮᱱᱚᱜᱼᱟᱭ ᱚᱸᱰᱮ, ᱟᱵᱚᱣᱟᱜ ᱚᱫᱷᱤᱠᱟᱨ ᱞᱟᱹᱜᱤᱫ ᱮ ᱨᱚᱲᱟ᱾ ᱟᱵᱚᱨᱮᱱ ᱠᱟᱛᱷᱟ ᱱᱩᱭ ᱯᱷᱚᱨᱮᱥᱴ ᱢᱤᱱᱤᱥᱴᱟᱨ ᱢᱮᱱᱟᱜ ᱟᱠᱟᱫᱮᱭᱟ ᱜᱚᱬᱮᱥ ᱨᱟᱢ ᱠᱷᱩᱱᱴᱤᱭᱟ, ᱮᱱᱠᱷᱟᱱ ᱟᱵᱚᱨᱮᱱ ᱦᱚᱲ ᱜᱮ ᱩᱱᱠᱩ ᱥᱤᱢᱲᱤᱯᱟᱲ ᱨᱮᱱ ᱦᱚᱞᱟ ᱢᱟᱦᱫᱮᱨ ᱠᱚ ᱫᱟᱞᱮᱫ ᱠᱚᱣᱟ᱾ ᱩᱱᱠᱩ ᱠᱚ ᱢᱮᱱ ᱫᱟᱲᱮᱭᱟᱜᱼᱟ ᱱᱚᱣᱟ ᱟᱞᱮ ᱦᱚᱲ ᱥᱟᱞᱟᱜ ᱚᱱᱱᱭᱟᱭ ᱦᱩᱭᱱᱟ ᱢᱮᱱᱛᱮ? ᱵᱟᱠᱚ ᱢᱮᱱ ᱫᱟᱲᱮᱭᱟᱜᱼᱟ᱾ ᱪᱮᱠᱟᱛᱮ? ᱩᱱᱠᱩ ᱫᱚ ᱟᱠᱚᱨᱮᱱ ᱯᱩᱨᱟᱹ ᱠᱚᱴᱷᱳᱨ ᱫᱚᱞᱟᱞ ᱠᱟᱱᱟ ᱠᱚ᱾ ᱫᱚᱞᱟᱞᱤ ᱪᱷᱟᱲᱟ ᱠᱟᱛᱮ ᱪᱮᱫ ᱦᱚᱸ ᱵᱟᱠᱚ ᱪᱤᱠᱟᱹᱭᱟ᱾ ᱟᱨ ᱩᱱᱠᱩ ᱦᱚᱲ ᱜᱮ ᱴᱤᱠᱤᱴ ᱮᱢ ᱠᱟᱛᱮ ᱟᱠᱚ ᱱᱮᱛᱟ ᱠᱚ ᱵᱮᱱᱟᱣ ᱠᱚᱣᱟ᱾ ᱢᱤᱫᱴᱟᱝ ᱜᱟᱱ ᱦᱚᱸ ᱵᱮᱥ ᱦᱚᱲ ᱫᱚ ᱵᱟᱠᱚ ᱵᱮᱱᱟᱣ ᱠᱚᱣᱟ ᱠᱚ᱾ ᱵᱟᱲᱟᱭ ᱠᱟᱜᱼᱟ ᱠᱚ, ᱱᱩᱭ ᱡᱩᱫᱤ ᱵᱮᱥ ᱦᱚᱲᱮ ᱵᱮᱱᱟᱣᱟ ᱮᱱᱠᱷᱟᱱ ᱟᱞᱮ ᱵᱤᱨᱳᱫᱷ ᱞᱮᱭᱟᱭ᱾ ᱟᱞᱮ ᱡᱟᱦᱟᱸ ᱟᱠᱚ ᱮᱨᱤᱭᱟ ᱨᱮ ᱥᱟᱥᱚᱱ ᱞᱮ ᱪᱟᱹᱞᱩ ᱟᱠᱟᱫᱼᱟ, ᱞᱩᱴ ᱞᱮ ᱪᱟᱹᱞᱩ ᱟᱠᱟᱫᱼᱟ, ᱟᱠᱚ ᱮᱨᱤᱭᱟ ᱠᱷᱚᱱ ᱡᱟᱦᱟᱸ ᱠᱳᱴᱤ ᱠᱳᱴᱤ ᱴᱟᱠᱟ ᱨᱮᱱᱟᱜ ᱥᱚᱢᱯᱚᱛᱤ ᱪᱟᱞᱟᱜ ᱠᱟᱱᱟ, ᱚᱱᱟ ᱵᱟᱞᱮ ᱤᱫᱤ ᱫᱟᱲᱮᱭᱟᱜᱼᱟ᱾ ᱱᱚᱣᱟ ᱩᱱᱠᱩ ᱠᱚ ᱵᱟᱲᱟᱭ ᱟᱠᱟᱫᱼᱟ᱾ ᱟᱨ ᱚᱱᱟ ᱛᱮᱜᱮ ᱟᱵᱚᱨᱮᱱ ᱡᱟᱦᱟᱸᱭ ᱟᱵᱚ ᱵᱷᱤᱛᱤᱨ ᱠᱷᱚᱱ ᱠᱤᱪᱷᱩ ᱫᱚᱞᱟᱞ ᱢᱮᱱᱟᱜ ᱟᱠᱟᱫ ᱠᱚ, ᱩᱱᱠᱩ ᱠᱚᱜᱮ ᱱᱮᱛᱟ ᱠᱚ ᱵᱮᱱᱟᱣᱮᱫ ᱠᱚᱣᱟ᱾ ᱚᱱᱠᱟ ᱠᱟᱛᱮᱫ ᱟᱵᱚ ᱢᱤᱫᱴᱟᱝ ᱢᱟᱱᱮ ᱵᱩᱥᱩᱵ ᱚᱲᱟᱜ ᱠᱷᱚᱱ ᱠᱷᱟᱯᱨᱟ ᱚᱲᱟᱜ ᱵᱟᱵᱚ ᱵᱮᱱᱟᱣ ᱫᱟᱲᱮᱭᱟᱜ ᱠᱟᱱᱟ, ᱵᱟᱲᱟᱭ ᱯᱮ᱾ ᱟᱠᱚ ᱥᱟᱞᱟᱜ ᱛᱟᱦᱮᱸ ᱠᱟᱛᱮᱫ ᱟᱵᱚᱣᱟᱜ ᱪᱮᱫ ᱦᱚᱸ ᱯᱷᱟᱭᱫᱟ ᱵᱟᱭ ᱦᱩᱭᱱᱟ᱾ ᱟᱠᱚ ᱴᱷᱮᱱ ᱠᱷᱚᱱ ᱟᱵᱚ ᱮᱨᱤᱭᱟ ᱨᱮ ᱟᱵᱚ ᱴᱷᱮᱱ ᱰᱷᱮᱨ ᱥᱚᱢᱯᱚᱛᱤ ᱦᱤᱱᱟᱹᱝ ᱢᱮᱱᱟᱜ ᱟᱠᱟᱫ, ᱰᱷᱮᱨ ᱥᱚᱢᱯᱚᱛᱤ ᱢᱮᱱᱟᱜ ᱟᱠᱟᱫ᱾ ᱡᱟᱦᱟᱸ ᱛᱤᱱᱟᱹᱜ ᱜᱮ ᱛᱮᱦᱮᱧ ᱵᱷᱩᱵᱽᱱᱮᱥᱚᱨ, ᱠᱚᱴᱚᱠ, ᱢᱟᱨᱟᱝ ᱢᱟᱨᱟᱝ ᱵᱟᱡᱟᱨ ᱡᱚ ᱪᱤᱠᱟᱹᱲ ᱪᱤᱠᱟᱹᱲ ᱧᱮᱞᱚᱜ ᱠᱟᱱᱟ ᱪᱮ ᱵᱟᱝ? ᱚᱱᱟ ᱚᱠᱟ ᱨᱮᱭᱟᱜ ᱯᱩᱭᱥᱟᱹ ᱛᱮ ᱪᱤᱠᱟᱹᱲ ᱪᱤᱠᱟᱹᱲᱚᱜ ᱠᱟᱱᱟ ᱯᱮ ᱵᱟᱲᱟᱭᱟ? ᱟᱵᱚᱣᱟᱜ ᱯᱩᱭᱥᱟᱹ ᱛᱮᱜᱮ᱾ ᱠᱷᱟᱫᱟᱱ ᱱᱚᱰᱮ ᱜᱮ ᱢᱮᱱᱟᱜ ᱟᱠᱟᱫ, ᱦᱮᱸ ᱪᱮ? ᱠᱷᱟᱫᱟᱱ ᱠᱮᱣᱚᱱᱡᱷᱚᱨ ᱨᱮ ᱢᱮᱱᱟᱜ ᱟᱠᱟᱫ, ᱢᱚᱭᱩᱨᱵᱷᱚᱸᱡᱽ ᱨᱮ ᱢᱮᱱᱟᱜ ᱟᱠᱟᱫ, ᱟᱹᱫᱤᱵᱟᱹᱥᱤ ᱮᱨᱤᱭᱟ ᱨᱮᱜᱮ ᱠᱷᱟᱫᱟᱱ ᱢᱮᱱᱟᱜ ᱟᱠᱟᱫ᱾ ᱱᱚᱣᱟ ᱠᱷᱟᱫᱟᱱ ᱠᱷᱚᱱ ᱚᱱᱟ ᱴᱟᱰᱮ ᱤᱫᱤᱭᱮᱫᱼᱟ ᱠᱚ ᱟᱨ ᱠᱚ ᱟᱹᱠᱷᱨᱤᱧᱟ, ᱚᱱᱟ ᱯᱩᱭᱥᱟᱹ ᱛᱮ ᱚᱸᱰᱮ ᱪᱤᱠᱟᱹᱲ ᱪᱤᱠᱟᱹᱲᱚᱜ ᱠᱟᱱᱟ᱾ ᱵᱩᱡᱷᱟᱹᱣ ᱪᱮ? ᱚᱱᱟᱛᱮ ᱟᱠᱚ ᱚᱸᱰᱮ ᱠᱚ, ᱢᱟᱱᱮ, ᱚᱭᱮᱥ ᱡᱤᱱᱫᱮᱜᱤ ᱵᱤᱛᱟᱹᱣ᱾ ᱠᱤᱱᱛᱩ ᱡᱟᱦᱟᱸᱭ ᱦᱚᱲ ᱱᱚᱰᱮ ᱢᱮᱱᱟᱜ ᱟᱠᱟᱫ ᱠᱚᱣᱟ, ᱩᱱᱠᱩ ᱫᱚ ᱛᱤᱥ ᱨᱮᱦᱚᱸ ᱵᱟᱠᱚ ᱯᱚᱨᱤᱵᱚᱨᱛᱚᱱ, ᱢᱟᱱᱮ, ᱵᱟᱠᱚ ᱞᱟᱦᱟᱱᱛᱤ ᱫᱟᱲᱮᱭᱟᱫᱟ, ᱵᱟᱠᱚ ᱞᱟᱦᱟᱱᱛᱤ ᱫᱟᱲᱮᱭᱟᱫᱟ᱾ ᱢᱟᱱᱮ, ᱱᱚᱝᱠᱟ ᱠᱟᱛᱮᱫ ᱟᱵᱚ ᱩᱱᱠᱩ ᱫᱟᱵᱟᱣ ᱠᱟᱛᱮ ᱜᱮᱠᱚ ᱫᱚᱦᱚ ᱟᱠᱟᱫ ᱵᱚᱱᱟ, ᱯᱩᱨᱟᱹ ᱫᱟᱵᱟᱣ ᱠᱟᱛᱮ ᱠᱚ ᱫᱚᱦᱚ ᱟᱠᱟᱫ ᱵᱚᱱᱟ᱾ ᱱᱚᱣᱟ ᱠᱟᱛᱷᱟ ᱠᱚ ᱟᱵᱚ ᱴᱚᱞᱟ ᱟᱠᱷᱲᱟ ᱨᱮ ᱪᱟᱨᱪᱟ ᱫᱚᱨᱠᱟᱨ ᱠᱟᱱᱟ, ᱵᱟᱲᱟᱭᱮᱫᱼᱟ ᱯᱮ ᱪᱮ ᱵᱟᱝ? ᱱᱚᱝᱠᱟ ᱡᱩᱫᱤ ᱫᱩᱲᱩᱵ ᱜᱮ ᱵᱟᱯᱮ ᱫᱩᱲᱩᱵᱼᱟ, ᱮᱱᱠᱷᱟᱱ ᱪᱟᱨᱪᱟᱭᱟᱢ ᱚᱠᱟᱨᱮ? ᱟᱵᱚᱨᱮᱱ ᱦᱚᱲ ᱵᱟᱠᱚ ᱵᱟᱲᱟᱭ ᱟᱠᱟᱫ ᱩᱱᱟᱹᱜ ᱠᱟᱛᱷᱟ, ᱚᱱᱟ ᱠᱚ ᱞᱟᱹᱭ ᱟᱠᱚ ᱫᱟᱢ ᱚᱠᱟᱨᱮ? ᱚᱱᱟ ᱛᱮᱜᱮ ᱟᱞᱮ ᱞᱮ ᱢᱮᱱᱮᱜᱼᱟ, ᱪᱟᱸᱫᱚ ᱨᱮ ᱢᱤᱫ ᱫᱷᱟᱣ ᱫᱚ ᱫᱩᱲᱩᱵ ᱫᱚᱨᱠᱟᱨ ᱠᱟᱱᱟ᱾ ᱪᱟᱸᱫᱚ ᱨᱮ ᱡᱩᱫᱤ ᱢᱤᱫ ᱫᱷᱟᱣ ᱵᱟᱵᱚ ᱫᱩᱲᱩᱵᱼᱟ, ᱮᱱᱠᱷᱟᱱ ᱫᱚ ᱵᱟᱵᱚ ᱪᱮᱫ ᱫᱟᱲᱮᱭᱟᱜᱼᱟ, ᱵᱟᱵᱚ ᱵᱟᱲᱟᱭ ᱫᱟᱲᱮᱭᱟᱜᱼᱟ᱾ ᱵᱟᱵᱚᱱ ᱵᱟᱲᱟᱭ ᱫᱟᱲᱮᱭᱟᱜᱼᱟ᱾ ᱚᱱᱟᱛᱮ ᱟᱞᱮ ᱞᱮ ᱢᱮᱱᱟ, ᱪᱟᱸᱫᱚ ᱨᱮ ᱢᱤᱫ ᱫᱷᱟᱣ ᱵᱚ ᱫᱩᱲᱩᱵ ᱢᱟ᱾ ᱟᱹᱰᱤᱜᱟᱱ ᱟᱱᱟᱴ ᱮᱴᱠᱮᱴᱚᱬᱮ ᱚᱱᱮᱧ ᱞᱟᱹᱭ ᱠᱮᱜᱼᱟ, ᱢᱟᱱᱮ ᱯᱞᱟᱱᱴ ᱠᱚ ᱵᱮᱱᱟᱣᱮᱫᱼᱟ ᱟᱵᱚ ᱮᱨᱤᱭᱟ ᱨᱮ, ᱞᱩᱴ ᱮᱜᱼᱟ ᱠᱚ, ᱦᱮᱸ ᱪᱮ? ᱦᱟᱥᱟ ᱠᱚᱦᱚᱸ ᱠᱚ ᱨᱮᱡᱮᱫ ᱵᱚᱱᱟ, ᱡᱚᱛᱚᱣᱟᱜ ᱜᱮᱠᱚ ᱨᱮᱡᱮᱫ ᱵᱚᱱᱟ᱾ ᱢᱟᱱᱮ ᱱᱚᱣᱟ ᱠᱚ ᱟᱵᱚ ᱴᱮᱠᱟᱣ ᱫᱟᱨᱟᱢ ᱞᱟᱹᱜᱤᱫ ᱠᱷᱟᱱ ᱫᱚ, ᱚᱱᱟ ᱡᱚ ᱴᱚᱞᱟ ᱨᱮ ᱯᱷᱚᱸᱰ ᱤᱧ ᱞᱟᱹᱭᱮᱫ ᱫᱚ, ᱚᱱᱟ ᱯᱷᱚᱸᱰ ᱫᱚ ᱠᱮᱴᱮᱡ ᱫᱚᱨᱠᱟᱨ ᱠᱟᱱᱟ᱾ ᱟᱵᱚ ᱴᱚᱞᱟ ᱨᱮᱜᱮ ᱪᱮᱫ ᱞᱮᱠᱟ ᱜᱤᱫᱟᱹᱨ ᱵᱚ ᱚᱞᱚᱜ ᱯᱟᱲᱦᱟᱣ ᱦᱚᱪᱚ ᱠᱚᱣᱟ, ᱟᱹᱭᱤᱱ ᱠᱟᱹᱱᱩᱱ ᱠᱟᱛᱷᱟ ᱠᱚ ᱵᱟᱲᱟᱭᱟ, ᱦᱮᱸ ᱪᱮ? ᱚᱱᱟ ᱞᱟᱹᱜᱤᱫ ᱦᱚᱸ ᱟᱵᱚ ᱥᱚᱢᱟᱡᱽ ᱯᱟᱦᱴᱟ ᱥᱮᱫ ᱠᱷᱚᱱ ᱩᱱᱠᱩ ᱜᱚᱲᱚ ᱵᱚ ᱮᱢᱟ ᱠᱚᱣᱟ᱾ ᱱᱚᱝᱠᱟ ᱠᱟᱛᱮ ᱡᱩᱫᱤ ᱟᱵᱚ ᱵᱟᱵᱚ ᱪᱟᱞᱟᱜᱼᱟ, ᱮᱱᱠᱷᱟᱱ ᱟᱵᱚ ᱱᱤᱡᱮ ᱵᱟᱧᱪᱟᱣ ᱛᱟᱦᱮᱱ ᱦᱚᱸ ᱢᱩᱥᱠᱤᱞ ᱜᱮᱭᱟ, ᱢᱩᱥᱠᱤᱞ ᱜᱮᱭᱟ᱾ ᱚᱱᱟ ᱛᱮᱜᱮ ᱟᱞᱮ ᱞᱮ ᱢᱮᱱᱮᱜᱼᱟ, ᱴᱚᱞᱟ ᱨᱮ ᱱᱚᱝᱠᱟ ᱪᱟᱸᱫᱚ ᱨᱮ ᱢᱤᱫ ᱫᱷᱟᱣ ᱫᱩᱲᱩᱵ ᱦᱩᱭᱩᱜ ᱢᱟ᱾ ᱫᱩᱲᱩᱵ ᱦᱩᱭᱮᱱ ᱠᱷᱟᱱ ᱟᱹᱰᱤᱜᱟᱱ ᱠᱟᱛᱷᱟ ᱪᱟᱨᱪᱟᱜᱼᱟ, ᱟᱹᱰᱤᱜᱟᱱ ᱠᱟᱛᱷᱟ ᱪᱟᱨᱪᱟᱜᱼᱟ᱾ ᱡᱟᱦᱟᱱᱟᱜ ᱜᱮ ᱴᱚᱞᱟ ᱨᱮ ᱢᱤᱫᱴᱟᱝ ᱮᱴᱠᱮᱴᱚᱬᱮ ᱦᱩᱭᱩᱜ ᱠᱟᱱ ᱠᱷᱟᱱ, ᱵᱤᱱᱟᱹ ᱫᱩᱲᱩᱵ ᱛᱮ ᱪᱮᱫ ᱥᱚᱢᱟᱫᱷᱟᱱᱚᱜ ᱠᱟᱱᱟ? ᱫᱩᱲᱩᱵ ᱠᱟᱱ ᱜᱮᱭᱟ ᱵᱚ᱾ ᱠᱚᱲᱟ ᱠᱩᱲᱤ ᱛᱮᱱᱟᱜ ᱵᱤᱪᱟᱹᱨ ᱦᱩᱭᱩᱜ ᱢᱟ, ᱱᱚᱰᱮ ᱦᱚᱲ ᱵᱟᱵᱚᱱ ᱥᱟᱢᱵᱲᱟᱣ ᱫᱟᱲᱮᱭᱟᱠᱚᱣᱟ ᱦᱤᱱᱟᱹᱝ, ᱯᱮᱨᱮᱡ ᱩᱛᱟᱹᱨᱚᱜᱼᱟ ᱠᱚ, ᱦᱮᱸ ᱪᱮ ᱵᱟᱝ? ᱢᱮᱱᱠᱷᱟᱱ ᱢᱤᱫᱴᱟᱝ ᱵᱮᱥ ᱠᱟᱛᱷᱟ, ᱪᱮᱫᱚᱜ ᱡᱤᱱᱤᱥ ᱡᱟᱦᱟᱸ ᱨᱮ ᱪᱟᱨᱪᱟ, ᱚᱸᱰᱮ ᱦᱚᱲ ᱜᱮ ᱵᱟᱠᱚ ᱡᱟᱣᱨᱟᱜᱼᱟ᱾ ᱚᱱᱟᱛᱮ ᱡᱟᱦᱟᱸ ᱛᱤᱱ ᱨᱮᱜᱮ ᱫᱚᱥᱟᱨ ᱫᱷᱟᱣ ᱱᱚᱝᱠᱟ ᱫᱩᱲᱩᱵ ᱦᱩᱭᱩᱜᱼᱟ ᱟᱯᱮ ᱴᱚᱞᱟ ᱠᱚᱨᱮ, ᱮᱱᱠᱷᱟᱱ ᱟᱯᱮ ᱩᱱ ᱜᱷᱟᱹᱲᱤᱡ ᱫᱚ ᱚᱠᱛᱚ ᱡᱟᱹᱱᱤ ᱜᱮ ᱫᱩᱲᱩᱵ ᱯᱮ, ᱮᱱᱠᱷᱟᱱ ᱛᱚᱢᱟᱢ ᱡᱤᱱᱤᱥ ᱵᱚ ᱪᱟᱨᱪᱟ ᱫᱟᱲᱮᱭᱟᱜᱼᱟ᱾ ᱵᱟᱝᱠᱷᱟᱱ ᱠᱷᱟᱴᱚ ᱠᱷᱟᱴᱚ ᱪᱟᱨᱪᱟ ᱠᱟᱛᱮᱫ ᱠᱟᱛᱷᱟ ᱢᱩᱪᱟᱹᱫᱚᱜᱼᱟ, ᱵᱟᱭ ᱵᱟᱰᱟᱭᱚᱜᱼᱟ᱾ ᱟᱫᱚ ᱢᱟ, ᱟᱹᱰᱤᱜᱟᱱ ᱥᱚᱢᱚᱭᱤᱧ ᱨᱚᱲ ᱠᱮᱜᱼᱟ, ᱱᱤᱭᱟᱹ ᱠᱚ ᱢᱮᱱ ᱠᱟᱛᱮ ᱤᱧᱟᱹᱜ ᱠᱟᱛᱷᱟᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ ᱜᱮ᱾